ᱯᱩᱨᱟᱹ ᱥᱤᱢ ᱠᱟᱴᱟ ᱨᱟᱯ ᱨᱟᱯᱟ᱾ ᱟᱹᱞᱤᱧ ᱦᱚᱸᱞᱤᱧ ᱫᱩᱲᱩᱵ ᱠᱟᱱᱟ ᱪᱟᱯ ᱪᱟᱯ᱾ ᱜᱟᱛᱮ ᱠᱚ, ᱟᱹᱰᱤ ᱨᱚᱢᱚᱡᱽ ᱜᱮ ᱵᱮᱱ ᱥᱮᱨᱮᱧ ᱠᱚᱫᱚ, ᱡᱟᱦᱟᱸ ᱠᱚ ᱢᱮᱛᱟᱜᱼᱟ ᱥᱤᱢ ᱠᱟᱴᱟ ᱞᱟᱡ ᱞᱮᱴᱚ᱾ ᱦᱮᱸ, ᱜᱟᱛᱮ ᱠᱚ, ᱡᱟᱦᱟᱸᱭ ᱟᱨ ᱥᱟᱸᱜᱟᱛ ᱠᱩᱲᱤ ᱠᱚ ᱦᱮᱱᱟᱜ ᱠᱚ ᱛᱟᱯᱮᱭᱟ, ᱭᱟ ᱯᱷᱤᱨ ᱟᱯᱮ ᱨᱮᱱ ᱜᱟᱨᱞᱯᱷᱨᱮᱱᱰ ᱠᱚ ᱢᱮᱱᱟᱜ ᱠᱚᱣᱟ, ᱟᱨ ᱭᱟ ᱯᱷᱤᱨ ᱦᱤᱞᱤᱭᱟ ᱥᱟᱹᱜᱟᱹᱭ ᱠᱚ ᱦᱮᱱᱟᱜ ᱠᱚᱣᱟ, ᱵᱟᱲᱟᱭ ᱜᱮᱭᱟ ᱯᱮ ᱱᱮᱛᱟᱨ ᱵᱟᱯᱞᱟ ᱨᱮ ᱟᱹᱰᱤ ᱨᱳᱢᱟᱱᱴᱤᱠ ᱨᱳᱢᱟᱱᱴᱤᱠ ᱫᱤᱱᱮᱡᱽᱯᱩᱨᱤ ᱥᱚᱝ ᱟᱨ ᱥᱮᱨᱮᱧ ᱦᱤᱡᱩᱜ ᱠᱟᱱ ᱛᱟᱠᱚᱣᱟ ᱟᱨ ᱵᱷᱤᱰᱤᱭᱳ᱾ ᱛᱚ ᱚᱱᱠᱟᱱ ᱪᱷᱟᱹᱯᱨᱤ ᱰᱟᱱᱥ ᱠᱚᱲᱟ ᱠᱚ ᱞᱟᱹᱜᱤᱫ ᱫᱚ ᱟᱹᱰᱤ ᱨᱚᱢᱚᱡᱽ ᱜᱮ ᱵᱮᱱ ᱥᱮᱨᱮᱧ ᱟᱹᱜᱩ ᱠᱟᱫᱟ, ᱡᱟᱦᱟᱸ ᱫᱚᱠᱚ ᱢᱮᱛᱟᱜᱼᱟ ᱥᱤᱢ ᱠᱟᱴᱟ ᱞᱟᱡ ᱞᱮᱴᱚ ᱡᱚᱢ ᱠᱟᱛᱮ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸᱭ ᱠᱤᱱ ᱥᱮᱨᱮᱧ ᱠᱟᱫ ᱛᱟᱵᱚᱱᱟ, ᱩᱱᱠᱤᱱ ᱫᱚ ᱠᱟᱱᱟ ᱠᱤᱱ ᱫᱷᱟᱱᱤ ᱢᱟᱨᱟᱱᱰᱤ᱾ ᱳᱠᱮ, ᱥᱳ ᱦᱤᱨᱳ ᱞᱮᱠᱟ ᱦᱮᱱᱟᱜ ᱠᱚᱣᱟ ᱥᱟᱞᱵᱮᱥ ᱴᱮᱱᱰᱚᱱ ᱟᱨ ᱥᱮᱯᱷᱟᱞᱤ ᱦᱮᱢᱵᱨᱚᱢ᱾ ᱳᱠᱮ᱾ ᱤᱧᱟᱹᱜ ᱛᱤ ᱛᱮ ᱡᱷᱟᱨ ᱦᱟᱺᱰᱤ ᱧᱩ ᱞᱮᱠᱷᱟᱱ ᱴᱩᱭᱞᱟᱹ ᱥᱟᱸᱜᱟᱛ, ᱥᱤᱧ ᱢᱟᱨᱥᱟᱞ ᱤᱯᱤᱞ ᱡᱚᱛᱚ ᱧᱮᱞ ᱠᱚ, ᱴᱤᱠᱤᱲ ᱴᱩᱭᱞᱟᱹ ᱦᱚᱸ ᱥᱤᱫᱟ ᱟᱛᱟ, ᱰᱮᱸᱜᱟ ᱦᱟᱱᱟ ᱧᱩᱨᱩ ᱥᱟᱸᱜᱟᱛ ᱵᱟᱢ ᱫᱤᱥᱟᱹᱭᱟ᱾ ᱤᱧᱟᱹᱜ ᱛᱤ ᱛᱮ ᱡᱷᱟᱨ ᱦᱟᱺᱰᱤ ᱧᱩ ᱞᱮᱠᱷᱟᱱ ᱴᱩᱭᱞᱟᱹ ᱥᱟᱸᱜᱟᱛ, ᱥᱤᱧ ᱢᱟᱨᱥᱟᱞ ᱤᱯᱤᱞ ᱡᱚᱛᱚ ᱧᱮᱞ ᱠᱚ, ᱴᱤᱠᱤᱲ ᱴᱩᱭᱞᱟᱹ ᱦᱚᱸ ᱥᱤᱫᱟ ᱟᱛᱟ, ᱰᱮᱸᱜᱟ ᱦᱟᱱᱟ ᱧᱩᱨᱩ ᱥᱟᱸᱜᱟᱛ ᱵᱟᱢ ᱫᱤᱥᱟᱹᱭᱟ᱾ ᱛᱚ ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱰᱤᱨᱮᱠᱴᱚᱨ ᱠᱟᱫ ᱛᱟᱵᱚᱱᱟ, ᱩᱱᱤ ᱠᱟᱱ ᱛᱟᱵᱚᱱᱟᱭ ᱵᱤᱨᱮᱱ ᱦᱮᱢᱵᱨᱚᱢ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱᱟ, ᱩᱱᱤ ᱠᱟᱱ ᱛᱟᱵᱚᱱᱟᱭ STM ᱫᱟᱫᱟ ᱜᱮ, ᱳᱠᱮ, ᱡᱟᱱᱤ ᱥᱟᱞᱵᱮᱥᱴᱮᱱ ᱫᱟᱫᱟ ᱜᱮ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱤᱱᱮᱢᱟᱴᱳᱜᱨᱟᱯᱷᱤ ᱱᱤᱭᱟᱹ ᱯᱩᱨᱟᱹ ᱠᱚᱢᱮᱰᱤ ᱠᱮ ᱥᱟᱛᱷᱮ ᱰᱟᱱᱥ ᱪᱮᱫ ᱠᱚ, ᱩᱱᱤ ᱫᱚ ᱠᱟᱱ ᱛᱟᱵᱚᱱᱟᱭ ᱨᱟᱡᱽ ᱢᱳᱦᱚᱱ, ᱳᱠᱮ᱾ ᱥᱳ ᱱᱤᱭᱟᱹ ᱵᱷᱤᱰᱤᱭᱳ ᱨᱮ ᱡᱚᱵᱤ ᱥᱮᱨᱮᱧ ᱚᱞ ᱛᱟᱵᱚᱱ ᱥᱤᱢ ᱠᱟᱴᱟ ᱞᱟᱡ ᱞᱮᱴᱚ ᱡᱚᱢ ᱠᱟᱛᱮ ᱡᱟᱦᱟᱸᱭ ᱥᱮᱨᱮᱧ ᱚᱞ ᱠᱟᱜ, ᱩᱱᱤ ᱠᱟᱱ ᱛᱟᱵᱚᱱᱟᱭ ᱵᱤᱨᱮᱱ ᱦᱮᱢᱵᱨᱚᱢ ᱜᱮ᱾ ᱟᱨ ᱱᱤᱭᱟᱹ ᱵᱷᱤᱰᱤᱭᱳ ᱨᱮ ᱡᱚᱵᱤ ᱯᱚᱭᱥᱟ ᱠᱷᱚᱨᱪᱟ ᱱᱮ ᱠᱷᱚᱨᱪᱟ ᱵᱚᱞᱟ ᱱᱮ ᱠᱷᱚᱨᱪᱟ ᱪᱩᱠᱟᱹᱣ ᱠᱟᱛᱮ ᱩᱱᱤ ᱠᱟᱱ ᱛᱟᱵᱚᱱᱟᱭ ᱵᱤᱨᱮᱱ ᱦᱮᱢᱵᱨᱚᱢ ᱜᱮ, ᱳᱠᱮ᱾ ᱜᱟᱛᱮ ᱠᱚ, ᱞᱟᱦᱟ ᱥᱮᱫ ᱟᱹᱰᱤ ᱨᱚᱢᱚᱡᱽ ᱠᱟᱱᱟ ᱵᱟᱹᱲᱤᱡ ᱥᱮᱨᱮᱧ ᱢᱮᱱᱟᱜᱼᱟ, ᱡᱟᱦᱟᱸ ᱫᱚᱠᱚ ᱢᱮᱛᱟᱜᱼᱟ ᱜᱚᱱᱚᱝ ᱴᱟᱠᱟ᱾ ᱦᱮᱸ, ᱜᱟᱛᱮ ᱠᱚ, ᱡᱟᱦᱟᱸᱭ ᱟᱜᱟᱨ ᱵᱟᱹᱦᱩ ᱠᱩᱲᱤ ᱯᱮ ᱟᱹᱜᱩ ᱠᱚᱣᱟ ᱵᱟᱯᱞᱟ ᱠᱟᱛᱮ, ᱭᱟ ᱟᱺᱜᱤᱨ ᱠᱟᱛᱮ ᱫᱚ ᱵᱟᱝ, ᱵᱟᱯᱞᱟ ᱠᱟᱛᱮ ᱜᱚᱱᱚᱝ ᱴᱟᱠᱟ ᱮᱢ ᱠᱟᱛᱮ ᱯᱮ ᱟᱹᱜᱩ ᱠᱟᱜ ᱠᱚᱣᱟ, ᱳᱠᱮ? ᱛᱚ ᱚᱱᱠᱟᱱ ᱠᱚᱲᱟ ᱠᱩᱲᱤ ᱠᱚ ᱞᱟᱹᱜᱤᱫ, ᱚᱱᱠᱟᱱ ᱵᱟᱹᱦᱩ ᱠᱚᱲᱟ ᱠᱚ ᱞᱟᱹᱜᱤᱫ ᱟᱨ ᱚᱱᱠᱟᱱ ᱰᱟᱺᱜᱩᱣᱟᱹ ᱠᱚᱲᱟ ᱠᱚ ᱞᱟᱹᱜᱤᱫ, ᱯᱚᱨᱤᱵᱟᱨ ᱵᱟᱞᱟ ᱦᱚᱲ ᱞᱟᱹᱜᱤᱫ ᱫᱚ ᱟᱹᱰᱤ ᱨᱚᱢᱚᱡᱽ ᱜᱮ ᱵᱟᱹᱲᱤᱡ ᱥᱮᱨᱮᱧ ᱠᱟᱱᱟ, ᱡᱟᱦᱟᱸ ᱫᱚ ᱥᱴᱤᱯᱷᱮᱱ ᱫᱟᱫᱟ ᱥᱮᱨᱮᱧ ᱠᱟᱜ ᱛᱟᱵᱚᱱᱟ᱾ ᱟᱹᱰᱤ ᱨᱳᱢᱟᱱᱴᱤᱠ ᱜᱮ, ᱳᱠᱮ᱾ ᱟᱞᱟᱝᱟᱜ ᱫᱩᱞᱟᱹᱲ ᱫᱚ ᱟᱞᱟᱝ ᱜᱮᱞᱟᱝ ᱵᱟᱲᱟᱭᱟ, ᱟᱞᱟᱝ ᱪᱷᱟᱲᱟ ᱮᱴᱟᱜ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫᱟ ᱩᱱᱠᱤᱱ ᱫᱚ ᱥᱴᱤᱯᱷᱮᱱ ᱫᱟᱫᱟ ᱟᱨ ᱴᱤᱱᱟ ᱦᱮᱢᱵᱨᱚᱢ ᱠᱤᱱ ᱢᱟᱱᱮ ᱠᱤᱱ ᱥᱮᱨᱮᱧ ᱠᱟᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱥᱟᱶᱛᱮ ᱵᱟᱱᱟᱢ ᱠᱟᱫ ᱛᱟᱵᱚᱱ ᱩᱱᱠᱤᱱ ᱫᱚ ᱢᱟᱱᱮ ᱥᱴᱤᱯᱷᱮᱱ ᱥᱴᱩᱰᱤᱭᱳ ᱫᱩᱢᱠᱟ ᱠᱷᱚᱱ ᱜᱮ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱨᱚᱢᱚᱡᱽ ᱜᱮ ᱵᱟᱹᱲᱤᱭᱟᱹ ᱚᱞ ᱞᱮᱫ ᱛᱟᱵᱚᱱ ᱜᱚᱱᱚᱝ ᱴᱟᱠᱟ, ᱩᱱᱤ ᱫᱚ ᱢᱟᱱᱮ ᱜᱟᱝᱜᱟᱫᱮᱵ ᱦᱮᱢᱵᱨᱚᱢ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱪᱮᱫ ᱠᱚ ᱢᱮᱱᱟᱜᱼᱟ, ᱦᱤᱨᱳ ᱞᱮᱠᱟ ᱛᱟᱦᱮᱸ ᱠᱟᱱᱟ, ᱩᱱᱠᱤᱱ ᱫᱚ ᱠᱟᱱᱟ ᱠᱤᱱ ᱠᱩᱱᱟᱞ ᱵᱟᱥᱠᱮ ᱟᱨ ᱯᱟᱨᱩᱞ ᱦᱟᱸᱥᱫᱟ, ᱩᱱᱠᱤᱱ ᱜᱮ ᱢᱚᱛᱞᱚᱵ ᱠᱤ ᱦᱤᱨᱳ ᱦᱤᱨᱳᱭᱤᱱ ᱠᱤᱱ ᱠᱟᱹᱢᱤ ᱠᱟᱫᱟ᱾ ᱥᱳ ᱥᱴᱳᱨᱤ ᱠᱨᱤᱭᱮᱴ ᱠᱟᱫ ᱢᱮᱱ ᱥᱮ ᱚᱱᱠᱟ ᱩᱱᱤ ᱠᱚ ᱢᱮᱛᱟᱭ ᱫᱮᱵᱽᱨᱟᱡᱽ ᱥᱚᱨᱮᱱ ᱫᱟᱫᱟ, ᱳᱠᱮ᱾ ᱥᱳ ᱱᱤᱭᱟᱹ ᱵᱷᱤᱰᱤᱭᱳ ᱨᱮ ᱡᱩᱫᱤ ᱠᱮᱢᱮᱨᱟ ᱟᱠᱟᱫ ᱛᱟᱵᱚᱱ ᱩᱱᱤ ᱠᱚ ᱢᱮᱛᱟᱭ ᱯᱨᱚᱫᱤᱯ ᱨᱟᱡᱽ, ᱳᱠᱮ᱾ ᱥᱳ ᱱᱤᱭᱟᱹ ᱵᱷᱤᱰᱤᱭᱳ ᱨᱮ ᱡᱩᱫᱤ ᱯᱚᱭᱥᱟ ᱠᱷᱚᱨᱪᱟᱭᱮᱱᱟ, ᱠᱷᱚᱨᱪᱟ ᱵᱚᱞᱮ ᱠᱷᱚᱨᱪᱟ ᱪᱩᱠᱟᱹᱣ ᱠᱟᱛᱮ ᱩᱱᱤ ᱠᱷᱚᱨᱪᱟ ᱟᱠᱟᱫ ᱛᱟᱵᱚᱱᱟ ᱜᱟᱝᱜᱟᱫᱮᱵ ᱦᱮᱢᱵᱨᱚᱢ ᱜᱮ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱟᱯᱳᱨᱴ ᱞᱮᱠᱟᱛᱮ ᱦᱮᱱᱟᱜ ᱠᱚᱣᱟ ᱩᱱᱠᱩ ᱫᱚ ᱠᱟᱱᱟ ᱠᱚ ᱵᱷᱳᱞᱟ ᱫᱟ, ᱨᱟᱢᱫᱟᱥ ᱠᱤᱥᱠᱩ ᱟᱨ ᱥᱩᱱᱤᱛᱟ ᱦᱮᱢᱵᱨᱚᱢ, ᱳᱠᱮ᱾ ᱱᱩᱠᱩ ᱠᱚ ᱯᱮᱭᱟ ᱯᱩᱱᱭᱟᱹ ᱢᱟᱱᱮ ᱠᱚ ᱥᱟᱯᱳᱨᱴ ᱠᱚᱣᱟ, ᱳᱠᱮ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱮᱫ ᱞᱟᱭᱤᱠ ᱵᱟᱝ ᱞᱟᱭᱤᱠ ᱯᱮ ᱟᱨ ᱦᱤᱡᱩᱜ ᱯᱟᱞᱮ ᱵᱷᱤᱰᱤᱭᱳ ᱥᱟᱵᱥᱠᱨᱟᱭᱤᱵ ᱯᱮ ᱵᱩᱡᱷᱟᱹᱣ ᱥᱮ ᱥᱟᱢᱱᱟ ᱟᱨ ᱱᱤᱝᱠᱟᱹᱱᱟᱜ ᱯᱷᱩᱞ ᱵᱷᱤᱰᱤᱭᱳ ᱦᱚᱸ ᱱᱤᱝᱠᱟᱹᱱ ᱪᱮᱱᱮᱞ ᱯᱮ ᱧᱮᱞ ᱧᱟᱢᱟ, ᱳᱠᱮ᱾ Thank you so much.